ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ 18 ᱢᱚᱣᱡᱟ ᱢᱟᱹᱡᱷᱤ ᱢᱟᱦᱟᱞ ᱠᱚᱣᱟᱜ ᱫᱩᱯᱲᱩᱵ ᱭᱩᱥᱤᱥᱤ ᱨᱮᱱᱟᱜ ᱵᱤᱨᱩᱫᱷ ᱥᱟᱶᱛᱮ ᱟᱹᱰᱤᱜᱟᱱ ᱢᱩᱫᱽᱫᱟ ᱠᱚᱨᱮ ᱠᱚ ᱪᱟᱨᱪᱟ ᱵᱟᱲᱟ ᱠᱮᱫᱼᱟ᱾ ᱱᱚᱣᱟ ᱠᱷᱚᱵᱚᱨ ᱫᱚ 20 ᱟᱜᱚᱥᱴ ᱦᱤᱞᱳᱜᱟᱜ ᱠᱟᱱᱟ᱾ ᱡᱟᱢᱥᱮᱫᱽᱯᱩᱨ ᱨᱮᱱᱟᱜ ᱥᱟᱠᱪᱤ ᱨᱮ 18 ᱢᱚᱣᱡᱟ ᱯᱩᱲᱥᱤ ᱯᱤᱸᱰᱟᱹ ᱢᱟᱹᱡᱷᱤ ᱢᱟᱦᱟᱞ ᱠᱚᱣᱟᱜ ᱫᱩᱯᱲᱩᱵ ᱠᱚ ᱥᱤᱨᱡᱟᱹᱣ ᱞᱟᱜᱼᱟ᱾ ᱫᱩᱯᱲᱩᱵ ᱨᱮᱱᱟᱜ ᱚᱫᱷᱭᱚᱠᱷᱚᱛᱟ ᱫᱚ ᱵᱟᱨᱮᱰᱤ ᱡᱟᱦᱮᱨ ᱴᱚᱞᱟ ᱢᱟᱹᱡᱷᱤ ᱵᱟᱵᱟ ᱢᱟᱹᱱ ᱜᱳᱵᱤᱱᱫ ᱥᱚᱨᱮᱱ ᱛᱟᱹᱠᱤᱱ ᱠᱤᱱ ᱫᱚᱦᱚ ᱞᱟᱜᱼᱟ᱾ ᱫᱩᱯᱲᱩᱵ ᱨᱮᱫᱚ ᱱᱚᱣᱟ ᱠᱚ ᱠᱟᱛᱷᱟ ᱠᱚ ᱵᱟᱨᱮ ᱛᱮᱠᱚ ᱪᱟᱨᱪᱟ ᱵᱟᱲᱟ ᱠᱮᱫᱼᱟ ᱥᱮᱠᱚ ᱜᱟᱯᱟᱞ ᱢᱟᱨᱟᱣ ᱵᱟᱲᱟ ᱠᱮᱫᱼᱟ᱾ ᱚᱞᱪᱤᱠᱤ ᱦᱚᱞᱵᱟᱹᱭᱥᱤ ᱥᱟᱢᱟᱝ ᱥᱤᱝᱵᱷᱩᱢ ᱫᱟᱨᱟᱭ ᱛᱮ ᱚᱞᱪᱤᱠᱤ ᱞᱤᱯᱤ ᱫᱚ ᱡᱷᱟᱲᱠᱷᱚᱸᱰ ᱥᱚᱨᱠᱟᱨ ᱫᱟᱨᱟᱭ ᱛᱮ ᱥᱟᱱᱛᱟᱲᱤ ᱵᱷᱟᱥᱟ ᱛᱮ ᱯᱚᱛᱚᱵ ᱠᱚ ᱪᱷᱟᱯᱟ ᱟᱨ ᱥᱚᱫᱚᱨ ᱨᱮᱱᱟᱜ ᱢᱟᱝ ᱨᱮ ᱯᱟᱨᱚᱢᱮᱱ 4 ᱡᱩᱞᱟᱭ ᱨᱮᱱᱟᱜ ᱵᱚᱱᱫᱚ ᱠᱚ ᱥᱚᱢᱚᱨᱛᱷᱚᱱ ᱨᱮ 18 ᱢᱚᱣᱡᱟ ᱠᱚᱣᱟᱜ ᱦᱤᱸᱥᱟᱹᱫᱟᱨᱤ ᱟᱨ ᱥᱚᱯᱷᱚᱞᱛᱟ ᱨᱮ ᱢᱤᱫ ᱥᱚᱢᱤᱠᱠᱷᱟ ᱦᱩᱭ ᱮᱱᱟ, ᱱᱚᱣᱟ ᱠᱚ ᱪᱟᱨᱪᱟ ᱵᱟᱲᱟ ᱠᱮᱫᱼᱟ᱾ ᱵᱚᱨᱛᱚᱢᱟᱱ ᱡᱷᱟᱲᱠᱷᱚᱸᱰ ᱥᱚᱨᱠᱟᱨ ᱫᱟᱨᱟᱭ ᱛᱮ ᱯᱮᱥᱟ ᱠᱟᱹᱱᱩᱱ ᱠᱚ ᱩᱞᱞᱚᱝᱜᱷᱚᱱ ᱮᱫᱟ᱾ ᱯᱟᱸᱪᱣᱤ ᱚᱱᱩᱥᱩᱪᱤ ᱪᱷᱮᱛᱨᱚ ᱨᱮ ᱯᱚᱧᱪᱟᱭᱚᱛᱤ ᱨᱟᱡᱽ ᱵᱮᱵᱚᱥᱛᱷᱟ ᱠᱚ ᱛᱷᱚᱯᱟᱣ ᱟᱠᱚ ᱠᱟᱱ ᱠᱷᱟᱹᱛᱤᱨ ᱟᱹᱫᱤᱵᱟᱹᱥᱤ ᱥᱚᱢᱟᱡᱽ ᱠᱚᱣᱟᱜ ᱯᱟᱨᱚᱢᱯᱚᱨᱤᱠ ᱨᱩᱲᱦᱤ ᱵᱷᱟᱥᱟ, ᱥᱚᱝᱥᱠᱨᱤᱛᱤ ᱟᱨ ᱟᱹᱨᱤᱪᱟᱹᱞᱤ ᱠᱚᱨᱮ ᱵᱟᱹᱲᱤᱡ ᱯᱨᱚᱵᱷᱟᱵᱽ ᱯᱟᱲᱟᱜ ᱠᱟᱱ ᱠᱚᱨᱮᱱᱟᱜ ᱠᱚ ᱪᱟᱨᱪᱟ ᱠᱮᱫᱼᱟ᱾ ᱢᱚᱱᱤᱯᱩᱨ ᱜᱷᱚᱴᱚᱱᱟ ᱨᱮ ᱜᱟᱹᱦᱤᱨ ᱥᱟᱺᱦᱤᱡ ᱠᱚ ᱩᱭᱦᱟᱹᱨ ᱠᱮᱫᱼᱟ ᱟᱨ ᱭᱩᱥᱤᱥᱤ ᱨᱮ ᱠᱮᱱᱫᱨᱚ ᱥᱚᱨᱠᱟᱨ ᱟᱜ ᱵᱷᱩᱢᱤᱠᱟ ᱟᱨ ᱱᱚᱣᱟ ᱡᱩᱫᱤ ᱞᱟᱹᱜᱩ ᱨᱮᱱᱟᱜ ᱪᱮᱥᱴᱟᱭᱟ, ᱮᱱᱠᱷᱟᱱ ᱚᱱᱟ ᱠᱚ ᱡᱳᱨᱫᱟᱨ ᱠᱚ ᱵᱤᱨᱳᱫᱷ ᱨᱮᱱᱟᱜ ᱠᱚ ᱪᱟᱨᱪᱟ ᱠᱮᱫᱼᱟ᱾ ᱥᱟᱢᱟᱝ ᱥᱤᱝᱵᱷᱩᱢ ᱨᱤᱱᱤᱡ ᱩᱯᱟᱭᱩᱠᱛ ᱫᱚ ᱰᱟᱭᱤᱱ ᱯᱨᱚᱛᱷᱟ ᱮᱵᱚᱝ ᱱᱟᱥᱟ ᱢᱩᱠᱛᱤ ᱩᱱᱢᱩᱞᱚᱱ ᱨᱮᱱᱟᱜ ᱥᱚᱣᱟᱞ ᱨᱮ ᱦᱚᱦᱚᱣᱟᱫ ᱠᱚᱣᱟ᱾ ᱫᱩᱯᱲᱩᱵ ᱨᱮᱫᱚ ᱟᱹᱫᱤᱵᱟᱹᱥᱤ ᱥᱚᱢᱟᱡᱽ ᱨᱤᱱ ᱢᱟᱹᱡᱷᱤ ᱠᱚᱭ ᱦᱚᱦᱚ ᱠᱟᱛᱮ ᱱᱚᱣᱟ ᱥᱚᱣᱟᱞ ᱨᱮ ᱩᱱᱠᱩᱣᱟᱜ ᱨᱟᱭ ᱮᱢ ᱨᱮᱱᱟᱜ ᱢᱚᱣᱠᱟ ᱵᱟᱭ ᱮᱢᱟᱜ ᱠᱚᱣᱟ, ᱡᱟᱦᱟᱸ ᱫᱚ ᱱᱤᱱᱫᱚᱱᱤᱭᱚ ᱜᱮᱭᱟ᱾ ᱟᱹᱫᱤᱵᱟᱹᱥᱤ ᱥᱚᱢᱟᱡᱽ ᱨᱮᱫᱚ ᱰᱟᱭᱤᱱ ᱯᱨᱚᱛᱷᱟ ᱱᱚᱣᱟ ᱥᱚᱵᱫᱚ ᱛᱮᱫᱚ ᱠᱚ ᱨᱟᱸᱜᱟᱣ ᱮᱱᱟ᱾ ᱱᱚᱣᱟ ᱫᱩᱯᱲᱩᱵ ᱨᱮᱫᱚ ᱟᱹᱫᱤᱵᱟᱹᱥᱤ ᱥᱚᱢᱟᱡᱽ ᱠᱚ ᱵᱤᱥᱣᱟᱥ ᱠᱚ ᱤᱫᱤ ᱠᱟᱛᱮ ᱫᱚᱨᱠᱟᱨᱚᱜ ᱠᱟᱱ ᱛᱟᱦᱮᱸ ᱠᱟᱱᱟ᱾ ᱱᱚᱝᱠᱟᱱᱟᱜ ᱢᱟᱢᱞᱟ ᱫᱚ ᱟᱹᱫᱤᱵᱟᱹᱥᱤ ᱢᱩᱞᱵᱟᱹᱥᱤ ᱥᱚᱢᱟᱡᱽ ᱨᱮᱱᱟᱜ ᱡᱚᱛᱚ ᱵᱩᱫᱽᱫᱷᱤᱡᱤᱵᱤ ᱠᱚᱣᱟᱜ ᱵᱤᱥᱣᱟᱥ ᱠᱚ ᱤᱫᱤ ᱠᱟᱛᱮ ᱱᱚᱣᱟ ᱥᱚᱢᱚᱥᱥᱟ ᱫᱚ ᱥᱚᱢᱟᱫᱷᱟᱱ ᱨᱮᱱᱟᱜ ᱦᱚᱨ ᱠᱚᱨᱮ ᱫᱚ ᱢᱟᱲᱟᱝ ᱥᱮᱫ ᱵᱟᱲᱦᱟᱜ ᱨᱮᱱᱟᱜ ᱞᱟᱹᱠᱛᱤ ᱠᱟᱱᱟ᱾ ᱢᱟᱨᱟᱝ ᱵᱩᱨᱩ ᱡᱩᱜᱽ ᱡᱟᱦᱮᱨ ᱛᱷᱟᱱ ᱯᱟᱨᱟᱥᱱᱟᱛᱷ ᱱᱚᱣᱟ ᱫᱚ ᱟᱵᱚ ᱟᱹᱫᱤᱵᱟᱹᱥᱤ ᱥᱚᱢᱟᱡᱽ ᱠᱚᱣᱟᱜ ᱫᱷᱚᱨᱚᱦᱚᱨ ᱠᱟᱱᱟ᱾ ᱡᱚᱞ ᱡᱚᱝᱜᱚᱞ ᱡᱚᱢᱤᱱ ᱟᱵᱚᱣᱟᱜ ᱠᱟᱱᱟ᱾ ᱟᱵᱚ ᱫᱚ ᱯᱨᱟᱠᱨᱤᱛᱤᱠ ᱯᱩᱡᱟᱹᱠ ᱠᱟᱱᱟ ᱵᱚᱱ᱾ ᱡᱮᱱ ᱥᱚᱢᱟᱡᱽ ᱠᱷᱚᱱ ᱟᱵᱚ ᱫᱚ ᱟᱵᱚᱣᱟᱜ ᱢᱟᱨᱟᱝ ᱵᱩᱨᱩ ᱣᱟᱯᱚᱥ ᱧᱟᱢ ᱫᱚᱨᱠᱟᱨ, ᱟᱨ ᱵᱟᱝᱠᱷᱟᱱ ᱟᱹᱫᱤᱵᱟᱹᱥᱤ ᱥᱚᱢᱟᱡᱽ ᱚᱱᱟ ᱠᱚ ᱵᱤᱨᱩᱫᱽ ᱨᱮᱠᱚ ᱟᱱᱫᱳᱞᱚᱱᱟ᱾ 18 ᱢᱚᱣᱡᱟ ᱨᱤᱱ ᱢᱟᱹᱡᱷᱤ ᱵᱟᱵᱟ ᱠᱚ ᱡᱚᱲᱟᱣ ᱞᱟᱹᱜᱤᱫ ᱟᱨ 18 ᱢᱚᱣᱡᱟ ᱠᱚ ᱠᱮᱴᱮᱡ ᱞᱟᱹᱜᱤᱫ ᱯᱩᱨᱟᱹ 18 ᱢᱚᱣᱡᱟ ᱨᱮ ᱡᱚᱱ ᱥᱚᱢᱯᱚᱨᱠ ᱚᱵᱷᱤᱭᱟᱱ ᱪᱟᱞᱟᱣ ᱨᱮᱠᱚ ᱱᱤᱨᱱᱚᱭ ᱠᱮᱫᱼᱟ᱾ ᱰᱩᱞᱤ ᱥᱚᱨᱮᱱᱤᱡ ᱡᱟᱶᱟᱭ ᱢᱟᱨᱥᱟᱞ ᱢᱟᱱᱰᱤ ᱫᱚ ᱥᱟᱱᱛᱟᱲᱤ ᱯᱷᱤᱞᱢ ᱤᱱᱰᱟᱥᱴᱨᱤ ᱨᱮᱱ ᱦᱚᱲ ᱠᱚ ᱫᱷᱟᱢᱠᱤ ᱮᱢᱟᱫ ᱠᱚᱣᱟᱭ᱾ ᱱᱩᱠᱤᱱ ᱫᱚ ᱟᱹᱠᱤᱱᱟᱜ ᱯᱷᱮᱥᱵᱩᱠ ᱟᱭᱰᱤ ᱨᱮ ᱯᱳᱥᱴ ᱠᱟᱛᱮ ᱠᱤᱱ ᱱᱚᱣᱟ ᱫᱷᱟᱢᱠᱤ ᱫᱚᱠᱤᱱ ᱮᱢ ᱟᱠᱟᱫᱼᱟ᱾ ᱰᱩᱞᱤ ᱥᱚᱨᱮᱱ ᱛᱟᱹᱠᱤᱱ ᱫᱚ ᱢᱤᱫ ᱚᱠᱛᱚ ᱥᱟᱱᱛᱟᱲᱤ ᱮᱞᱵᱟᱢ ᱫᱩᱱᱤᱭᱟᱹ ᱨᱤᱱ ᱯᱷᱮᱢᱟᱥ ᱦᱤᱨᱳᱭᱤᱱ ᱠᱤᱱ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱢᱤᱫ ᱵᱟᱨ ᱠᱤᱱ ᱵᱮᱱᱟᱣ ᱵᱟᱲᱟᱭᱮᱫ ᱜᱮᱭᱟ᱾ ᱰᱩᱞᱤ ᱥᱚᱨᱮᱱ ᱟᱨ ᱢᱟᱨᱥᱟᱞ ᱢᱟᱱᱰᱤ ᱫᱚ ᱥᱳᱥᱟᱞ ᱢᱤᱰᱤᱭᱟ ᱨᱮ ᱠᱷᱩᱵ ᱪᱟᱨᱪᱟ ᱨᱮᱠᱤᱱ ᱛᱟᱦᱮᱱᱟ᱾ ᱱᱩᱠᱤᱱ ᱫᱚ ᱱᱚᱣᱟ ᱞᱟᱦᱟ ᱛᱮᱦᱚᱸ ᱟᱹᱰᱤ ᱵᱟᱨ ᱠᱚ ᱨᱳᱥᱴ ᱵᱟᱲᱟ ᱟᱠᱟᱫ ᱠᱤᱱ ᱜᱮᱭᱟ᱾ ᱰᱩᱞᱤ ᱥᱚᱨᱮᱱ ᱛᱟᱹᱠᱤᱱ ᱫᱚ ᱞᱟᱦᱟᱛᱮ ᱠᱷᱩᱵ ᱠᱚ ᱨᱳᱥᱴ ᱞᱮᱫ ᱠᱤᱱ ᱛᱟᱦᱮᱸᱜᱼᱟ᱾ ᱩᱱᱠᱤᱱ ᱫᱚ ᱟᱛᱳ ᱨᱤᱱ ᱠᱩᱲᱤ ᱦᱚᱯᱚᱱ ᱟᱨ ᱵᱟᱡᱟᱨ ᱨᱤᱱ ᱠᱩᱲᱤ ᱦᱚᱯᱚᱱ ᱠᱚᱣᱟᱜ ᱠᱚᱢᱯᱮᱭᱟᱨ ᱠᱚ ᱤᱫᱤ ᱠᱟᱛᱮ ᱩᱱᱠᱤᱱ ᱠᱤᱱ ᱞᱟᱹᱭ ᱞᱮᱫ ᱛᱟᱦᱮᱸᱫ ᱡᱮ ᱟᱛᱳ ᱨᱤᱱ ᱠᱩᱲᱤ ᱦᱚᱯᱚᱱ ᱫᱚᱠᱚ ᱢᱩᱨᱩᱠ ᱜᱮᱭᱟ ᱟᱨ ᱵᱟᱡᱟᱨ ᱨᱤᱱ ᱠᱩᱲᱤ ᱦᱚᱯᱚᱱ ᱫᱚᱠᱚ ᱥᱤᱪᱪᱷᱤᱛ ᱜᱮᱭᱟ᱾ ᱤᱱᱟᱹ ᱯᱚᱨᱮ ᱰᱩᱞᱤ ᱥᱚᱨᱮᱱ ᱟᱨ ᱢᱟᱨᱥᱟᱞ ᱢᱟᱱᱰᱤ ᱛᱟᱹᱠᱤᱱ ᱫᱚ ᱢᱩᱥᱞᱟᱹ ᱠᱚᱣᱟᱜ ᱦᱚᱨᱚᱜ ᱵᱟᱸᱫᱮ ᱠᱚ ᱤᱫᱤ ᱠᱟᱛᱮ ᱠᱚ ᱨᱳᱥᱴ ᱞᱮᱫ ᱠᱤᱱ ᱛᱟᱦᱮᱸᱜᱼᱟ᱾ ᱱᱚᱝᱠᱟᱛᱮ ᱱᱩᱠᱤᱱ ᱫᱚ ᱥᱳᱥᱟᱞ ᱢᱤᱰᱤᱭᱟ ᱨᱮ ᱠᱷᱩᱵ ᱪᱟᱨᱪᱟ ᱨᱮᱠᱤᱱ ᱛᱟᱦᱮᱱᱟ᱾ ᱟᱨ ᱱᱤᱭᱟᱹ ᱫᱷᱟᱣ ᱫᱚ ᱰᱩᱞᱤ ᱥᱚᱨᱮᱱᱤᱡ ᱡᱟᱶᱟᱭ ᱢᱟᱨᱥᱟᱞ ᱢᱟᱱᱰᱤ ᱫᱚ ᱯᱷᱮᱥᱵᱩᱠ ᱨᱮ ᱯᱳᱥᱴ ᱠᱟᱛᱮ ᱥᱟᱱᱛᱟᱲᱤ ᱯᱷᱤᱞᱢ ᱤᱱᱰᱟᱥᱴᱨᱤ ᱨᱤᱱ ᱦᱚᱲ ᱠᱚ ᱫᱷᱟᱢᱠᱤ ᱮᱢ ᱟᱠᱟᱫ ᱠᱚᱣᱟ᱾ ᱢᱟᱨᱥᱟᱞ ᱢᱟᱱᱰᱤ ᱛᱟᱹᱠᱤᱱ ᱯᱷᱮᱥᱵᱩᱠ ᱨᱮ ᱯᱳᱥᱴ ᱠᱟᱛᱮ ᱠᱤᱱ ᱢᱮᱱ ᱦᱚᱪᱚ ᱟᱠᱟᱫᱼᱟ ᱡᱮ, "एक चेतावनी, रायरंगपुर और बारीपदा के जो लोग संताली में वीडियो बनाते हो, सब डायरेक्टर, प्रोड्यूसर और सभी को ध्यान से मेरे बात को सुनो।" ᱱᱩᱠᱤᱱ ᱫᱚ ᱢᱤᱫᱴᱮᱱ ᱪᱮᱛᱟᱣᱱᱤ ᱠᱤᱱ ᱮᱢ ᱟᱠᱟᱫ ᱠᱤᱱ ᱨᱟᱭᱨᱚᱝᱯᱩᱨ ᱟᱨ ᱵᱟᱨᱤᱯᱟᱫᱟ ᱠᱚ ᱦᱚᱲ ᱠᱚ ᱞᱟᱹᱜᱤᱫ, ᱡᱟᱦᱟᱸᱭ ᱠᱚ ᱥᱟᱱᱛᱟᱲᱤ ᱛᱮ ᱵᱷᱤᱰᱤᱭᱳ ᱠᱚ ᱵᱮᱱᱟᱣᱟ᱾ ᱡᱚᱛᱚ ᱰᱟᱭᱨᱮᱠᱴᱚᱨ ᱟᱨ ᱯᱨᱚᱰᱭᱩᱥᱟᱨ ᱠᱚ ᱱᱩᱠᱤᱱᱟᱜ ᱡᱚᱛᱚ ᱠᱟᱛᱷᱟ ᱟᱸᱡᱚᱢ ᱛᱟᱵᱚᱱ ᱯᱮ᱾ ᱢᱟᱲᱟᱝ ᱥᱮᱫ ᱯᱳᱥᱴ ᱠᱟᱛᱮ ᱠᱤᱱ ᱢᱮᱱ ᱦᱚᱪᱚ ᱟᱠᱟᱫᱼᱟ ᱡᱮ, "देखो, काम कर रहे हो तो टाइम और रूल्स रेगुलेशन मेंटेन करना सीखो। तुम लोग का टाइम का कोई ठीक नहीं है, तो क्या दूसरों का कोई वैल्यू नहीं है? टाइम का सावधान कर दे रहा हूँ सबको, काम करना है तो अच्छे से करो, वरना काम मत करो।" ᱢᱮᱱᱮᱫ ᱟᱹᱠᱤᱱ ᱡᱮ, ᱠᱟᱹᱢᱤᱭᱮᱫ ᱠᱷᱟᱱ ᱫᱚᱯᱮ ᱚᱠᱛᱚ ᱟᱨ ᱚᱱᱟ ᱠᱚ ᱯᱟᱞᱚᱱ ᱨᱮᱱᱟᱜ ᱠᱚ ᱪᱮᱫᱚᱜ ᱯᱮ᱾ ᱟᱯᱮᱭᱟᱜ ᱫᱚ ᱚᱠᱛᱚ ᱨᱮᱱᱟᱜ ᱪᱮᱫ ᱴᱷᱤᱠᱟᱹᱱ ᱦᱚᱸ ᱵᱟᱹᱪᱩᱜᱼᱟ᱾ ᱪᱮᱫ ᱟᱫᱚ ᱮᱴᱟᱜ ᱦᱚᱲᱟᱜ ᱫᱚ ᱪᱮᱫ ᱵᱷᱮᱞᱩ ᱦᱚᱸ ᱵᱟᱹᱪᱩᱜᱼᱟ? ᱚᱠᱛᱚ ᱨᱮᱜᱮ ᱡᱚᱛᱚ ᱠᱚᱧ ᱥᱟᱵᱫᱷᱟᱱ ᱠᱟᱯᱮ ᱠᱟᱱᱟ᱾ ᱠᱟᱹᱢᱤᱭᱮᱫ ᱠᱷᱟᱱ ᱫᱚ ᱵᱮᱥᱛᱮ ᱠᱟᱹᱢᱤ ᱯᱮ ᱟᱨ ᱵᱟᱠᱷᱟᱱ ᱫᱚ ᱟᱞᱚᱯᱮ ᱠᱟᱹᱢᱤᱭᱟ᱾ ᱞᱟᱦᱟ ᱥᱮᱫ ᱠᱤᱱ ᱯᱳᱥᱴ ᱟᱠᱟᱫᱼᱟ, "मामूली सा एक यूट्यूब के लिए वीडियो बनाते हो, भीख मांगते हो व्यूज के लिए और खुद को बड़ा डायरेक्टर, प्रोड्यूसर, आर्टिस्ट मानते हो। सुधर जाओ, वरना हम आ गए ना बेटा, तो ना रहेगा तुम लोग का वीडियो और ना रहेगा तुम तुम लोग का यूट्यूब चैनल। बाद में मत बोलना कि मैंने तुम लोग का चैनल्स के साथ छेड़छाड़ किया है। बाद में मत बोलना कि मैंने तुम लोग का चैनल के साथ छेड़छाड़ किया है। ᱢᱮᱱᱮᱫ ᱟᱹᱠᱤᱱ ᱡᱮ ᱢᱟᱢᱩᱞᱤ ᱥᱟ ᱤᱭᱩᱴᱩᱵᱽ ᱪᱮᱱᱮᱞ ᱞᱟᱹᱜᱤᱫ ᱵᱷᱤᱰᱤᱭᱳ ᱯᱮ ᱵᱮᱱᱟᱣᱮᱫᱼᱟ, ᱵᱷᱤᱠ ᱯᱮ ᱠᱷᱚᱡᱚᱜ ᱠᱟᱱᱟ ᱵᱷᱤᱭᱩ ᱞᱟᱹᱜᱤᱫ ᱟᱨ ᱠᱷᱩᱫ ᱛᱮ ᱵᱟᱲᱟ ᱰᱟᱭᱨᱮᱠᱴᱚᱨ, ᱯᱨᱚᱰᱭᱩᱥᱚᱨ ᱟᱨ ᱟᱨᱴᱤᱥᱴ ᱯᱮ ᱢᱚᱱᱮᱜ ᱠᱟᱱᱟ᱾ ᱥᱩᱫᱷᱨᱟᱹᱜ ᱯᱮ, ᱟᱨ ᱵᱟᱝᱠᱷᱟᱱ ᱤᱧᱤᱧ ᱦᱮᱡ ᱞᱮᱱᱠᱷᱟᱱ ᱫᱚ ᱵᱮᱴᱟ ᱵᱟᱭ ᱛᱟᱦᱮᱱ ᱛᱟᱯᱮᱭᱟ ᱵᱷᱤᱰᱤᱭᱳ ᱟᱨ ᱵᱟᱭ ᱛᱟᱦᱮᱱ ᱛᱟᱯᱮᱭᱟ ᱟᱯᱮᱭᱟᱜ ᱤᱭᱩᱴᱩᱵᱽ ᱪᱮᱱᱮᱞ᱾ ᱛᱟᱭᱚᱢ ᱛᱮ ᱟᱞᱚᱯᱮ ᱢᱮᱛᱟᱹᱧᱟ ᱡᱮ ᱤᱧ ᱫᱚ ᱟᱯᱮᱭᱟᱜ ᱪᱮᱱᱮᱞ ᱥᱟᱶ ᱤᱧ ᱪᱷᱮᱲᱪᱷᱟᱲ ᱟᱠᱟᱫᱼᱟ᱾ ᱢᱟᱲᱟᱝ ᱥᱮᱫ ᱠᱤᱱ ᱚᱞ ᱟᱠᱟᱫᱼᱟ, ढंग से काम तो करते नहीं हो, एक भी ऐसा वीडियो बनाए हो जो अच्छा हो, सब के सब तो सेम टू सेम बनाते हो। ऐसे करके तुम लोग संताली फिल्म इंडस्ट्री बनाओगे, घंटा कुछ नहीं कर पाओगे। पहले ढंग का काम करो, सबका हिसाब किताब है मेरे पास, कौन कैसा काम कर रहा है, इसलिए बोल रहा हूँ, सावधान हो जाओ, वरना बहुत बुरा होने वाला है तुम सबके साथ। ᱢᱮᱱᱮᱫ ᱟᱹᱠᱤᱱ ᱡᱮ ᱰᱷᱚᱝ ᱛᱮᱢᱟ ᱚᱠᱚᱭ ᱦᱚᱸ ᱵᱟᱯᱮ ᱠᱟᱹᱢᱤᱭᱟ, ᱢᱤᱫᱴᱟᱝ ᱜᱟᱱ ᱵᱷᱤᱰᱤᱭᱳ ᱦᱚᱸ ᱵᱮᱥ ᱵᱟᱯᱮ ᱵᱮᱱᱟᱣ ᱟᱠᱟᱫᱼᱟ᱾ ᱡᱚᱛᱚ ᱦᱚᱲ ᱜᱮ ᱥᱚᱢᱟᱱ ᱥᱚᱢᱟᱱ ᱵᱷᱤᱰᱤᱭᱳ ᱯᱮ ᱵᱮᱱᱟᱣᱟ᱾ ᱱᱚᱝᱠᱟ ᱛᱮ ᱟᱯᱮ ᱫᱚ ᱥᱟᱱᱛᱟᱲᱤ ᱯᱷᱤᱞᱢ ᱤᱱᱰᱟᱥᱴᱨᱤ ᱯᱮ ᱵᱮᱱᱟᱣ ᱫᱟᱲᱮᱭᱟᱜ ᱛᱮ ᱜᱷᱟᱱᱴᱟ ᱠᱩᱪ ᱵᱟᱯᱮ ᱵᱮᱱᱟᱣ ᱫᱟᱲᱮᱭᱟᱜᱼᱟ᱾ ᱢᱟᱲᱟᱝ ᱫᱚ ᱰᱷᱚᱝ ᱛᱮ ᱠᱟᱹᱢᱤ ᱯᱮ, ᱡᱚᱛᱚ ᱦᱚᱲᱟᱜ ᱦᱤᱥᱟᱹᱵ ᱠᱤᱛᱟᱹᱵ ᱤᱧ ᱴᱷᱮᱱ ᱢᱮᱱᱟᱜᱼᱟ, ᱚᱠᱚᱭ ᱚᱠᱟ ᱞᱮᱠᱟᱭ ᱠᱟᱹᱢᱤ ᱠᱟᱱᱟᱭ᱾ ᱚᱱᱟᱛᱤᱧ ᱢᱮᱛᱟ ᱯᱮ ᱠᱟᱱᱟ, ᱥᱟᱵᱫᱷᱟᱱᱚᱜ ᱯᱮ, ᱟᱨ ᱵᱟᱝᱠᱷᱟᱱ ᱫᱚ ᱟᱯᱮ ᱥᱟᱶ ᱟᱹᱰᱤ ᱵᱟᱹᱲᱤᱡ ᱦᱩᱭᱩᱜ ᱞᱟᱹᱜᱤᱫᱼᱟ᱾ ᱢᱟᱨᱥᱟᱞ ᱢᱟᱱᱰᱤ ᱫᱚ ᱵᱟᱨᱤᱯᱟᱫᱟ ᱨᱤᱱ ᱟᱨ ᱨᱟᱭᱨᱚᱝᱯᱩᱨ ᱨᱤᱱ ᱯᱷᱤᱞᱢ ᱤᱱᱰᱟᱥᱴᱨᱤ ᱨᱤᱱ ᱦᱚᱲ ᱠᱚᱫᱚ ᱪᱮᱫᱟᱜ ᱫᱷᱟᱢᱠᱤ ᱮᱢᱟᱣ ᱠᱚ ᱠᱟᱱᱟᱭ, ᱱᱚᱣᱟ ᱠᱟᱛᱷᱟ ᱫᱚ ᱥᱟᱱᱛᱟᱞᱤ ᱵᱚᱨᱚ ᱨᱚᱵᱤ ᱦᱟᱸᱥᱫᱟ ᱛᱟᱹᱠᱤᱱ ᱠᱤᱱ ᱞᱟᱹᱭ ᱦᱚᱪᱚ ᱟᱠᱟᱫᱼᱟ᱾ ᱟᱢ ᱞᱟᱹᱭ, ᱢᱟᱨᱥᱟᱞ ᱢᱟᱱᱰᱤ ᱪᱮᱫ ᱠᱷᱟᱹᱛᱤᱨ ᱯᱷᱮᱥᱵᱩᱠ ᱨᱮ ᱫᱷᱟᱢᱟᱠᱟ ᱮᱢᱚᱜ ᱠᱟᱱᱟ ᱯᱮ ᱵᱟᱲᱟᱭᱟ? ᱵᱟᱯᱮ ᱵᱟᱲᱟᱭᱟ ᱥᱮ? ᱛᱚᱵᱮ ᱫᱮᱞᱟ ᱤᱧᱤᱧ ᱞᱟᱹᱭ ᱟᱯᱮᱭᱟ᱾ ᱱᱚᱣᱟ ᱠᱤᱪᱷᱩ ᱫᱤᱱ ᱢᱟᱲᱟᱝ ᱨᱮ ᱰᱚᱞᱤ ᱥᱚᱨᱮᱱ ᱟᱞᱵᱚᱢ ᱥᱩᱴ ᱞᱟᱹᱜᱤᱫ ᱨᱟᱭᱨᱚᱝᱯᱩᱨ ᱦᱮᱡ ᱞᱮᱱ ᱛᱟᱦᱮᱸᱫ᱾ ᱨᱟᱭᱨᱚᱝᱯᱩᱨ ᱦᱮᱡ ᱢᱟ ᱦᱮᱡ ᱞᱮᱱᱟ, ᱢᱮᱱᱠᱷᱟᱱ ᱮᱠᱞᱟ ᱜᱮ ᱦᱮᱡ ᱞᱮᱱ ᱛᱟᱦᱮᱸᱫ, ᱟᱡ ᱡᱟᱶᱟᱭ ᱟᱹᱜᱩ ᱟᱛᱮ ᱫᱚ ᱵᱟᱭ ᱦᱮᱡ ᱞᱮᱱ ᱛᱟᱦᱮᱸᱫ᱾ ᱟᱡ ᱡᱟᱶᱟᱭ ᱢᱟᱨᱥᱟᱞ ᱢᱟᱱᱰᱤ ᱫᱚ ᱚᱲᱟᱜ ᱨᱮᱜᱮ ᱵᱟᱹᱜᱤ ᱦᱚᱴᱚ ᱟᱫᱮ ᱛᱟᱦᱮᱸᱫ᱾ ᱟᱪᱪᱷᱟ᱾ ᱟᱞᱵᱚᱢ ᱵᱷᱤᱰᱤᱭᱳ ᱥᱩᱴ ᱢᱟᱠᱚ ᱥᱩᱴ ᱠᱮᱜᱼᱟ, ᱥᱩᱴ ᱢᱟᱠᱚ ᱥᱩᱴ ᱠᱮᱜᱼᱟ, ᱵᱟᱨ ᱫᱤᱱ ᱨᱮᱠᱚ ᱥᱩᱴ ᱪᱟᱵᱟᱭᱟ ᱢᱮᱱᱛᱮ᱾ ᱢᱮᱱᱠᱷᱟᱱ ᱚᱱᱟ ᱛᱟᱞᱟᱨᱮ ᱢᱤᱫᱴᱮᱱ ᱯᱨᱚᱵᱞᱮᱢ ᱦᱮᱡ ᱮᱱᱟ, ᱡᱟᱦᱟᱸᱛᱮ ᱵᱟᱨ ᱫᱤᱱ ᱨᱮ ᱵᱟᱠᱚ ᱥᱩᱴ ᱪᱟᱵᱟ ᱫᱟᱲᱮᱭᱟᱜᱼᱟ᱾ ᱴᱷᱤᱠ ᱦᱮ᱾ ᱟᱫᱚ ᱦᱩᱱᱟᱹᱝ ᱟᱨ ᱢᱤᱫ ᱫᱤᱱ ᱠᱚ ᱥᱩᱴ ᱞᱮᱠᱷᱟᱱ ᱯᱩᱨᱟᱹ ᱠᱚᱢᱯᱞᱤᱴ ᱠᱚᱜᱼᱟ ᱵᱷᱤᱰᱤᱭᱳ ᱥᱩᱴᱤᱝ᱾ ᱟᱫᱚ ᱱᱮᱠᱥᱴ ᱰᱮ ᱥᱩᱴ ᱞᱟᱹᱜᱤᱫ ᱰᱚᱞᱤ ᱥᱚᱨᱮᱱ ᱦᱚᱸᱭ ᱨᱟᱹᱡᱤ ᱞᱮᱱ ᱛᱟᱦᱮᱸᱫ᱾ ᱵᱷᱤᱰᱤᱭᱳ ᱠᱚ ᱥᱩᱴ ᱠᱮᱜᱼᱟ ᱦᱩᱱᱟᱹᱝ, ᱢᱮᱱᱠᱷᱟᱱ ᱚᱱᱟ ᱠᱟᱛᱷᱟ ᱠᱚ ᱟᱸᱡᱚᱢ ᱠᱟᱛᱮ ᱢᱟᱨᱥᱟᱞ ᱢᱟᱱᱰᱤ ᱯᱩᱨᱟᱹ ᱞᱚᱞᱚ ᱛᱮ ᱯᱩᱨᱟᱹ ᱢᱟᱨᱥᱟᱞ ᱢᱟᱱᱰᱤ ᱡᱟᱦᱟᱸ ᱞᱮᱠᱟᱭ ᱨᱟᱹᱜᱤ ᱠᱟᱱᱟ, ᱚᱱᱠᱟ ᱜᱮ ᱰᱟᱭᱨᱮᱠᱴᱚᱨ ᱮ ᱯᱷᱳᱱ ᱟᱛᱮ ᱱᱚᱝᱠᱟᱭ ᱨᱚᱦᱮᱫ ᱠᱟᱫᱮᱭᱟ, ᱱᱚᱝᱠᱟᱭ ᱨᱚᱦᱮᱫ ᱠᱟᱫᱮᱭᱟ, ᱢᱟᱱᱮ ᱱᱚᱝᱠᱟᱱ ᱱᱚᱝᱠᱟᱱ ᱣᱟᱨᱰ ᱠᱚ ᱡᱟᱦᱟᱸ ᱠᱚ ᱟᱵᱚᱣᱟᱜ ᱪᱮᱱᱮᱞ ᱨᱮ ᱱᱚᱴ ᱮᱞᱟᱣᱰ᱾ हम मालूम है, तेरे बाप को मत सिखा, चल। ᱟᱞᱵᱚᱢ ᱵᱷᱤᱰᱤᱭᱳ ᱥᱩᱴ ᱢᱤᱫᱴᱟᱝ ᱱᱚᱝᱠᱟᱱᱟᱜ ᱠᱟᱱᱟ, ᱡᱟᱦᱟᱸ ᱠᱤ ᱢᱤᱫ ᱫᱤᱱ ᱨᱮᱦᱚᱸ ᱪᱟᱵᱟᱜᱼᱟ, ᱵᱟᱨ ᱫᱤᱱ ᱨᱮᱦᱚᱸ ᱪᱟᱵᱟᱜᱼᱟ, ᱟᱨ ᱛᱤᱥᱚᱜ ᱛᱤᱥᱚᱜ ᱯᱮ ᱫᱤᱱ ᱦᱚᱸ ᱞᱟᱜᱟᱜ ᱜᱮᱭᱟ᱾ ᱢᱮᱱᱠᱷᱟᱱ ᱱᱚᱣᱟ ᱠᱟᱛᱷᱟ ᱠᱤ ᱢᱟᱨᱥᱟᱞ ᱢᱟᱱᱰᱤ ᱵᱩᱡᱷᱟᱹᱣ ᱫᱟᱲᱮᱭᱟᱜᱼᱟᱭ? ᱩᱱᱤ ᱢᱟ ᱠᱷᱟᱹᱞᱤ ᱨᱟᱹᱜᱤ ᱛᱮ ᱵᱟᱞᱵᱟᱞᱟᱣ ᱪᱟᱵᱟᱭᱮᱱᱟᱭ᱾